ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱥᱟᱱᱛᱷᱟᱞᱤ ᱥᱟᱦᱤᱛᱛᱚ ᱠᱟᱹᱛᱷᱱᱤ ᱟᱨ ᱜᱟᱹᱛᱷᱱᱤ ᱯᱩᱛᱷᱤ ᱨᱮ ᱚᱱᱚᱞᱤᱭᱟᱹ ᱠᱚᱣᱟᱜ ᱚᱱᱚᱞ ᱠᱟᱛᱷᱟ᱾ ᱛᱚ ᱫᱮᱞᱟ ᱵᱚᱱ ᱧᱮᱞ ᱞᱮᱜᱮ᱾ ᱜᱚ ᱯᱟᱹᱨᱥᱤ ᱟᱨ ᱥᱟᱦᱤᱛᱛᱚ ᱨᱮᱱ ᱚᱞᱚᱜᱤᱡ ᱫᱚᱭ ᱚᱠᱚᱭ ᱠᱟᱱᱟ? ᱴᱷᱟᱹᱠᱩᱨ ᱯᱨᱚᱥᱟᱫᱽ ᱢᱩᱨᱢᱩ᱾ ᱜᱚ ᱵᱟᱵᱟ ᱚᱠᱟ ᱯᱟᱹᱨᱥᱤ ᱛᱮᱠᱤᱱ ᱨᱚᱲ ᱮᱫᱟ, ᱚᱱᱟ ᱫᱚ ᱪᱮᱫ ᱯᱟᱹᱨᱥᱤ ᱵᱚᱱ ᱢᱮᱛᱟᱜ ᱠᱟᱱᱟ? ᱜᱚ ᱯᱟᱹᱨᱥᱤ᱾ ᱡᱟᱦᱟᱸ ᱨᱮᱜᱮ ᱦᱚᱲ ᱫᱚᱭ ᱛᱟᱦᱮᱱ, ᱡᱤᱣᱤ ᱨᱟᱲᱮᱡ ᱨᱚᱲ ᱟᱨ ᱨᱟᱹᱲ ᱫᱚ ᱪᱮᱫ ᱛᱮᱭ ᱧᱟᱢ ᱮᱫᱟ? ᱜᱚ ᱯᱟᱹᱨᱥᱤ ᱨᱮ᱾ ᱚᱱᱚᱞ, ᱠᱟᱹᱦᱱᱤ ᱥᱮ ᱥᱮᱨᱮᱧ ᱫᱚ ᱪᱮᱫ ᱛᱮᱵᱚ ᱥᱚᱫᱚᱨ ᱫᱟᱲᱮᱭᱟᱜᱼᱟ? ᱥᱟᱦᱤᱛᱛᱚ ᱛᱮ᱾ ᱢᱚᱱᱮ ᱨᱮᱭᱟᱜ ᱠᱟᱛᱷᱟ ᱞᱟᱹᱭ ᱩᱰᱩᱠ ᱞᱟᱹᱜᱤᱫ ᱫᱚ ᱪᱮᱫ ᱦᱟᱹᱛᱤᱭᱟᱹᱨ ᱵᱚᱱ ᱧᱟᱢ ᱠᱮᱫᱟ? ᱥᱟᱦᱤᱛᱛᱚ᱾ ᱥᱟᱦᱤᱛᱛᱚ ᱫᱚ ᱪᱮᱫ ᱨᱮᱭᱟᱜ ᱟᱹᱨᱥᱤ ᱠᱟᱱᱟ? ᱥᱚᱢᱟᱡᱽ ᱨᱮᱭᱟᱜ᱾ ᱥᱚᱢᱟᱡᱽ ᱨᱮᱭᱟᱜ ᱟᱥᱚᱞ ᱢᱩᱴᱷᱟᱹᱱ ᱫᱚ ᱪᱮᱫ ᱨᱮ ᱧᱮᱞ ᱧᱟᱢᱚᱜ ᱠᱟᱱᱟ? ᱥᱟᱦᱤᱛᱛᱚ ᱨᱮ᱾ ᱵᱷᱟᱨᱚᱛ ᱫᱚ ᱟᱵᱚᱨᱮᱱ ᱚᱠᱚᱭ ᱠᱟᱱᱟᱭ? ᱜᱚ ᱫᱤᱥᱚᱢ᱾ ᱵᱷᱟᱨᱚᱛ ᱜᱚ ᱫᱤᱥᱚᱢ ᱫᱩᱞᱟᱹᱲ ᱫᱚ ᱡᱚᱛᱚ ᱦᱚᱲᱟᱜ ᱫᱷᱚᱨᱚᱢ ᱜᱮ᱾ ᱱᱚᱣᱟ ᱫᱚ ᱪᱮᱫ ᱦᱚᱛᱮ ᱛᱮᱵᱚᱱ ᱪᱮᱫ ᱫᱟᱲᱮ ᱠᱮᱭᱟ? ᱥᱟᱦᱤᱛᱛᱚ ᱦᱚᱛᱮ ᱛᱮ᱾ 1962 ᱟᱨ 1971 ᱥᱟᱞ ᱨᱮᱫᱚ ᱚᱠᱟ ᱠᱤᱱ ᱫᱤᱥᱚᱢ ᱟᱵᱚ ᱫᱤᱥᱚᱢ ᱨᱮᱫᱚ ᱠᱤᱱ ᱫᱷᱟᱣᱟ ᱞᱟᱜᱼᱟ? ᱪᱤᱱ ᱟᱨ ᱡᱟᱯᱟᱱ᱾ ᱥᱟᱦᱤᱛᱛᱚ ᱫᱚ ᱪᱮᱫ ᱠᱟᱱᱟ? ᱡᱤᱭᱚᱱ ᱨᱮᱭᱟᱜ ᱠᱟᱛᱷᱟ ᱠᱟᱱᱟ᱾ ᱥᱟᱦᱤᱛᱛᱚ ᱨᱮᱭᱟᱜ ᱟᱛᱢᱟ ᱫᱚ ᱪᱮᱫ ᱠᱟᱱᱟ? ᱡᱤᱭᱚᱱ ᱠᱩᱠᱞᱤ᱾ ᱥᱟᱹᱦᱤᱛᱭᱚ ᱪᱤᱱᱛᱟᱹ ᱨᱮᱱ ᱚᱞᱚᱜᱤᱡ ᱫᱚᱭ ᱚᱠᱚᱭ ᱠᱟᱱᱟ? ᱱᱟᱨᱟᱭᱚᱱ ᱥᱚᱨᱮᱱ, ᱛᱚᱲᱮ ᱥᱩᱛᱟᱹᱢ᱾ ᱥᱟᱹᱦᱤᱛᱭᱚ ᱫᱚ ᱡᱤᱭᱚᱱ ᱨᱮᱭᱟᱜ ᱟᱹᱨᱥᱤ ᱠᱟᱱᱟ, ᱯᱟᱹᱨᱥᱤ ᱨᱮᱭᱟᱜ ᱵᱟᱱᱵᱟᱥᱤ ᱫᱚ ᱵᱟᱝ᱾ ᱱᱚᱣᱟ ᱠᱟᱹᱞᱤ ᱫᱚ ᱚᱠᱚᱭᱮ ᱢᱮᱱ ᱟᱠᱟᱫᱟ? ᱱᱟᱨᱟᱭᱚᱱ ᱥᱚᱨᱮᱱ, ᱛᱚᱲᱮ ᱥᱩᱛᱟᱹᱢ᱾ ᱠᱟᱛᱷᱟ ᱫᱚ ᱥᱟᱹᱦᱤᱛᱭᱚ ᱨᱮᱭᱟᱜ ᱪᱮᱫ ᱠᱟᱱᱟ? ᱦᱚᱲᱢᱚ ᱠᱟᱱᱟ᱾ ᱥᱟᱹᱦᱤᱛᱭᱚ ᱨᱮᱭᱟᱜ ᱠᱟᱨᱵᱟᱨ ᱫᱚ ᱪᱮᱫ ᱱᱤᱭᱟᱹ ᱠᱟᱱᱟ? ᱡᱤᱭᱚᱱ ᱱᱤᱭᱟᱹ᱾ ᱦᱚᱞᱴ ᱥᱮᱞᱴᱟᱨ ᱰᱤᱴᱮᱠᱴᱤᱵᱷ ᱟᱨ ᱵᱮᱥᱴ ᱥᱮᱞᱴ, ᱱᱚᱣᱟ ᱠᱟᱛᱷᱟ ᱫᱚ ᱚᱠᱚᱭ ᱚᱞ ᱟᱠᱟᱫᱟ? ᱥᱮᱠᱥᱯᱤᱭᱟᱨ᱾ ᱵᱷᱟᱥᱟ ᱥᱮᱞᱤ ᱫᱚ ᱥᱟᱹᱦᱤᱛᱭᱚ ᱨᱮᱭᱟᱜ ᱪᱮᱫ ᱠᱟᱱᱟ? ᱟᱵᱷᱨᱚᱱ ᱠᱟᱱᱟ᱾ ᱮᱱᱮᱡ ᱥᱮᱨᱮᱧ ᱟᱨ ᱟᱹᱨᱤᱪᱟᱹᱞᱤ ᱨᱮᱱ ᱚᱞᱚᱜᱤᱡ ᱫᱚᱭ ᱚᱠᱚᱭ ᱠᱟᱱᱟ? ᱰᱚᱢᱟᱱ ᱥᱟᱦᱩ ᱥᱟᱢᱤᱨ᱾ ᱟᱛᱳ ᱜᱟᱶᱛᱟ ᱨᱮᱱ ᱠᱚᱣᱟᱜ ᱨᱚᱲ ᱥᱮ ᱯᱟᱹᱨᱥᱤ ᱛᱮ ᱢᱮᱱᱟᱜ ᱜᱚᱴᱟ ᱫᱤᱥᱚᱢ ᱨᱮᱭᱟᱜ ᱡᱤᱭᱚᱱ ᱫᱷᱟᱨᱟ ᱢᱟᱨᱥᱟᱞ᱾ ᱡᱤᱭᱚᱱ ᱨᱮᱭᱟᱜ ᱡᱚᱛᱷᱟᱛ ᱥᱤᱠᱪᱷᱟ ᱥᱮ ᱥᱤᱠᱷᱱᱟᱹᱛ ᱫᱚ ᱪᱮᱫ ᱛᱮ ᱦᱩᱭ ᱫᱟᱲᱮ ᱠᱚᱜᱼᱟ? ᱮᱱᱮᱡ ᱥᱮᱨᱮᱧ ᱛᱮ᱾ ᱵᱚᱸᱜᱟ ᱵᱩᱨᱩ ᱴᱷᱮᱱ ᱥᱮᱴᱮᱨᱚᱜ ᱞᱟᱹᱜᱤᱫ ᱥᱟᱱᱟᱢ ᱠᱷᱚᱱ ᱟᱞᱜᱟ ᱦᱚᱨᱟ ᱫᱚ ᱪᱮᱫ ᱠᱟᱱᱟ? ᱮᱱᱮᱡ ᱥᱮᱨᱮᱧ᱾ ᱧᱩᱛ ᱟᱨ ᱢᱟᱨᱥᱟᱞ ᱨᱮᱱ ᱚᱞᱚᱜᱤᱡ ᱫᱚᱭ ᱚᱠᱚᱭ ᱠᱟᱱᱟ? ᱟᱫᱤᱛᱭᱚ ᱢᱤᱛᱨᱚ, ᱥᱟᱱᱛᱟᱞᱤ᱾ ᱥᱩᱠ ᱟᱨ ᱫᱩᱠ ᱨᱮᱱ ᱚᱞᱚᱜᱤᱡ ᱫᱚᱭ ᱚᱠᱚᱭ ᱠᱟᱱᱟ? ᱰᱚᱢᱟᱱ ᱥᱟᱹᱦᱩ ᱥᱟᱢᱤᱨ᱾ ᱥᱩᱠ ᱟᱨ ᱫᱩᱠ ᱚᱱᱚᱞ ᱞᱮᱠᱟᱛᱮ ᱱᱚᱣᱟ ᱫᱷᱟᱹᱨᱛᱤ ᱫᱚ ᱪᱮᱫ ᱛᱮ ᱯᱮᱨᱮᱡ ᱟᱠᱟᱱᱟ? ᱫᱩᱠ ᱛᱮ᱾ ᱪᱮᱫ ᱨᱮᱭᱟᱜ ᱢᱟᱭᱟᱡᱟᱞ ᱱᱚᱣᱟ ᱫᱷᱟᱹᱨᱛᱤ ᱫᱚ ᱫᱤᱡ ᱟᱠᱟᱱᱟ? ᱥᱩᱠ ᱫᱩᱠ ᱨᱮᱭᱟᱜ᱾ ᱱᱚᱣᱟ ᱫᱷᱟᱹᱨᱛᱤ ᱫᱷᱩᱲᱤ ᱫᱚ ᱪᱮᱫ ᱛᱮ ᱠᱩᱦᱲᱟᱹ ᱮᱥᱮᱫ ᱟᱠᱟᱱᱟ? ᱫᱷᱚᱨᱚᱢ ᱠᱚᱨᱚᱢ᱾ ᱟᱥᱚᱞ ᱥᱩᱠ ᱫᱚ ᱪᱮᱫ ᱠᱟᱱᱟ? ᱛᱤᱨᱯᱤᱛᱚᱜ ᱜᱮ ᱟᱥᱚᱞ ᱥᱩᱠ ᱫᱚ᱾ ᱥᱩᱠ ᱨᱮᱭᱟᱜ ᱟᱥᱚᱞ ᱡᱚᱲᱟᱣ ᱫᱚ ᱪᱮᱫ ᱥᱟᱶ ᱢᱮᱱᱟᱜᱼᱟ? ᱢᱚᱱᱮ᱾ ᱜᱚ ᱯᱟᱹᱨᱥᱤ ᱵᱟᱝ ᱵᱟᱰᱟᱭ ᱦᱚᱲ ᱫᱚ ᱪᱮᱫ ᱵᱟᱨᱟᱠ ᱠᱟᱱᱟ ᱠᱚ? ᱜᱚ ᱵᱟᱵᱟ ᱵᱟᱹᱱᱩᱜ ᱞᱮᱠᱟ ᱠᱚ ᱴᱩᱣᱟᱹᱨ ᱜᱮᱭᱟ᱾